ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ, ᱟᱨ ᱛᱮᱦᱮᱧᱟᱜ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱥᱮᱧ ᱯᱟᱲᱦᱟᱣ ᱟᱵᱚᱱᱟ ᱥᱮ ᱵᱚᱱ ᱵᱟᱰᱟᱭᱟ ᱦᱟᱲᱢᱟᱜ ᱟᱹᱛᱩ᱾ ᱦᱟᱲᱢᱟᱜ ᱟᱹᱛᱩ ᱫᱚ, ᱱᱚᱣᱟ ᱫᱚ ᱯᱩᱭᱞᱩ ᱛᱚᱨᱡᱚᱢᱟ ᱜᱟᱢᱟᱢ ᱠᱟᱱᱟ, ᱟᱨ ᱱᱚᱣᱟ ᱫᱚᱠᱤᱱ ᱛᱚᱨᱡᱚᱢᱟ ᱟᱠᱟᱫᱟ ᱟᱨ ᱟᱨ ᱠᱤᱥᱠᱩ ᱨᱟᱯᱟᱡᱽ, ᱢᱮᱱᱫᱚ ᱨᱩᱵᱮᱱ ᱨᱩᱥᱮᱱ ᱠᱤᱥᱠᱩ ᱨᱟᱯᱟᱡᱽ᱾ ᱟᱨ ᱱᱚᱣᱟ ᱫᱚ ᱛᱚᱨᱡᱚᱢᱟ ᱞᱮᱱ ᱛᱟᱦᱮᱱ 1946 ᱥᱟᱞᱮ ᱨᱮ, ᱟᱨ ᱱᱚᱣᱟ ᱫᱚ ᱯᱩᱭᱞᱩ ᱛᱚᱨᱡᱚᱢᱟ ᱯᱚᱛᱚᱵ ᱠᱟᱱᱟ, ᱢᱮᱱᱫᱚ ᱯᱩᱭᱞᱩ ᱛᱚᱨᱡᱚᱢᱟ ᱜᱟᱢᱟᱢ ᱯᱚᱛᱚᱵ ᱠᱟᱱᱟ᱾ ᱟᱨ ᱱᱚᱣᱟ ᱢᱟᱲᱟᱝ ᱨᱮ ᱦᱟᱲᱢᱟᱡᱽ ᱵᱷᱤᱞᱮᱡᱽ ᱢᱮᱱᱛᱮ ᱚᱞ ᱞᱮᱫ ᱛᱟᱦᱮᱱ ᱠᱤᱱ, ᱩᱱᱠᱤᱱ ᱫᱚᱠᱤᱱ ᱦᱩᱭᱩᱜ ᱠᱟᱱᱟ ᱨᱚᱵᱟᱨᱴ ᱠᱟᱥᱴᱟᱭᱟᱴ᱾ ᱩᱱᱠᱤᱱ ᱜᱮ ᱱᱚᱣᱟ ᱦᱟᱲᱢᱟᱜ ᱵᱷᱤᱞᱮᱡᱽ ᱫᱚᱠᱤᱱ ᱚᱞ ᱞᱮᱫ ᱛᱟᱦᱮᱱ, ᱟᱨ 1935 ᱥᱟᱞ ᱨᱮᱠᱤᱱ ᱚᱞ ᱞᱮᱫᱟ᱾ ᱫᱮᱞᱟ ᱛᱟᱦᱞᱮ ᱱᱚᱣᱟ ᱦᱟᱲᱢᱟᱜ ᱵᱷᱤᱞᱮᱡᱽ ᱜᱮ ᱛᱮᱦᱮᱧ ᱫᱚ ᱠᱟᱹᱦᱱᱤ ᱞᱮᱠᱟ ᱵᱚᱱ ᱟᱸᱡᱚᱢᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱦᱟᱲᱢᱟᱜ ᱵᱷᱤᱞᱮᱡᱽ ᱨᱮ ᱚᱠᱚᱭ ᱪᱩᱨᱤᱛ ᱠᱚ ᱢᱮᱱᱟᱜ ᱠᱚᱣᱟ, ᱚᱱᱟ ᱵᱚᱱ ᱵᱟᱰᱟᱭ ᱫᱟᱲᱮᱭᱟᱜᱼᱟ᱾ ᱟᱨ ᱱᱚᱣᱟ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ UGC net ᱟᱨ ᱮᱢᱟᱱ ᱮᱠᱡᱟᱢ ᱠᱚᱨᱮ ᱱᱚᱣᱟ ᱦᱟᱲᱢᱟᱜ ᱵᱷᱤᱞᱮᱡᱽ ᱥᱟᱛᱟᱢ ᱢᱮᱱᱟᱜᱼᱟ, ᱚᱱᱟ ᱞᱟᱹᱜᱤᱫ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱚᱱᱟ ᱢᱟᱲᱟᱝ ᱨᱮ ᱱᱚᱣᱟ ᱦᱟᱲᱢᱟᱜ ᱵᱷᱤᱞᱮᱡᱽ ᱤᱫᱤ ᱠᱟᱛᱮ ᱟᱵᱚ ᱵᱚᱱ ᱵᱟᱰᱟᱭᱟ᱾ ᱦᱟᱲᱢᱟᱜ ᱟᱹᱛᱩ ᱫᱚ ᱢᱤᱫ ᱱᱟᱜᱟᱢᱤᱭᱟᱹ ᱜᱟᱢᱟᱢ ᱯᱚᱛᱚᱵ ᱠᱟᱱᱟ᱾ ᱥᱟᱱᱛᱟᱲ ᱦᱩᱞ ᱨᱮᱭᱟᱜ ᱪᱤᱛᱟᱹᱨ ᱨᱮᱭᱟᱜ ᱟᱹᱰᱤ ᱱᱟᱯᱟᱭ ᱥᱟᱵ ᱨᱟᱠᱟᱵ ᱟᱠᱟᱱᱟ, ᱟᱨ ᱱᱚᱣᱟ ᱫᱚ ᱥᱟᱱᱛᱟᱲ ᱦᱩᱞ ᱨᱮᱭᱟᱜ ᱪᱤᱛᱟᱹᱨ ᱨᱮᱱᱟᱜ ᱟᱹᱰᱤ ᱱᱟᱯᱟᱭ ᱦᱟᱸᱜ ᱥᱟᱵ ᱨᱟᱠᱟᱵ ᱟᱠᱟᱱᱟ᱾ ᱟᱨ ᱱᱚᱣᱟ ᱫᱚᱠᱤᱱ ᱚᱞ ᱟᱠᱟᱫᱟ ᱨᱚᱵᱟᱨᱴ ᱠᱟᱥᱴᱮᱭᱟᱰ ᱥᱟᱦᱮᱵᱽ ᱫᱚ ᱤᱝᱨᱟᱡᱤ ᱛᱮ ᱦᱟᱲᱢᱟᱜ ᱵᱷᱤᱞᱮᱡᱽ ᱧᱩᱛᱩᱢ ᱛᱮᱭ ᱚᱞ ᱞᱮᱫᱟᱭ᱾ ᱚᱱᱟᱜᱮ ᱨᱩᱵᱮᱱ ᱨᱩᱥᱮᱱ ᱠᱤᱥᱠᱩ ᱨᱟᱯᱟᱡᱽ ᱫᱚ ᱥᱟᱱᱛᱟᱲ ᱛᱮ ᱛᱚᱨᱡᱚᱢᱟ ᱠᱮᱫᱟᱭ᱾ ᱟᱨ ᱱᱚᱣᱟ ᱛᱚᱨᱡᱚᱢᱟ ᱯᱚᱛᱚᱵ ᱫᱚ ᱯᱩᱭᱞᱩ ᱨᱳᱢᱟᱱ ᱪᱤᱠᱤ ᱛᱮ 1946 ᱢᱚᱥᱤᱦᱟ ᱨᱮ ᱪᱷᱟᱯᱟ ᱞᱮᱱ ᱛᱟᱦᱮᱸᱫ᱾ ᱚᱱᱟ ᱛᱟᱭᱚᱢ ᱫᱚᱥᱟᱨ ᱟᱨ ᱯᱩᱱᱟᱜ ᱩᱪᱷᱟᱹᱱ ᱫᱚ ᱨᱳᱢᱟᱱ ᱪᱤᱠᱤ ᱛᱮᱜᱮ 2006 ᱥᱟᱞᱮ ᱨᱮ ᱟᱨ 2012 ᱥᱟᱞᱮ ᱨᱮ᱾ ᱛᱮᱥᱟᱨ ᱩᱪᱷᱟᱹᱱ ᱫᱚ ᱵᱟᱝᱞᱟ ᱪᱤᱠᱤ ᱛᱮ 2010 ᱥᱟᱞᱮ ᱨᱮ ᱦᱩᱭ ᱞᱮᱱᱟ᱾ ᱟᱨ ᱢᱚᱬᱮ ᱟᱱᱟᱜ ᱥᱚᱫᱚᱨ ᱫᱚ ᱚᱞ ᱪᱤᱠᱤ ᱛᱮ ᱦᱩᱭ ᱞᱮᱱᱟ 2014 ᱥᱟᱞᱮ ᱨᱮ᱾ ᱫᱮᱞᱟ ᱛᱟᱦᱞᱮ ᱱᱤᱛᱚᱜ ᱫᱚ ᱦᱟᱲᱢᱟᱜ ᱵᱷᱤᱞᱮᱡᱽ ᱨᱮᱱᱟᱜ ᱠᱟᱹᱦᱱᱤ ᱜᱮ ᱪᱮᱫ ᱞᱮᱠᱟ ᱢᱮᱱᱟᱜᱼᱟ, ᱚᱱᱟ ᱵᱚᱱ ᱵᱟᱰᱟᱭ ᱞᱮᱜᱮ᱾ ᱥᱟᱱᱛᱟᱲ ᱯᱟᱨᱜᱟᱱᱟ ᱡᱤᱞᱟ ᱨᱮᱱᱟᱜ ᱵᱟᱥ ᱱᱟᱹᱭ ᱜᱟᱰᱟ ᱟᱲᱮ ᱨᱮ ᱢᱮᱱᱟᱜ ᱥᱤᱸᱜᱤᱝᱜᱟ ᱟᱹᱛᱩ ᱨᱮ ᱪᱟᱹᱢᱯᱟᱹᱭ ᱦᱚᱯᱚᱱ ᱠᱟᱨᱟᱱ ᱟᱨ ᱦᱟᱲᱢᱟᱜ ᱫᱚ ᱵᱟᱹᱡᱩᱱ ᱦᱚᱯᱚᱱ ᱞᱚᱠᱷᱚᱱ ᱟᱨ ᱟᱡ ᱨᱮᱱ ᱵᱚᱠᱚᱛ ᱵᱷᱤᱢ ᱤᱫᱤ ᱠᱟᱛᱮᱱ ᱡᱩᱵᱫᱤ ᱥᱮ ᱫᱟᱢᱤᱱᱤ ᱡᱟᱭᱜᱟ ᱨᱮ ᱰᱤ ᱠᱚ ᱰᱤ᱾ ᱥᱟᱱᱛᱟᱲ ᱯᱟᱨᱜᱟᱱᱟ ᱡᱤᱞᱟ ᱨᱮᱭᱟᱜ ᱵᱟᱥ ᱱᱟᱹᱭ ᱜᱟᱰᱟ ᱟᱲᱮ ᱨᱮ ᱢᱮᱱᱟᱜ ᱥᱤᱞᱤᱝᱜᱟ ᱟᱹᱛᱩ ᱨᱮᱱ ᱪᱟᱢᱯᱟᱭ ᱦᱚᱯᱚᱱ ᱠᱟᱨᱟᱱ ᱟᱨ ᱦᱟᱲᱢᱟᱜ ᱫᱚ ᱵᱟᱹᱡᱩᱱ ᱦᱚᱯᱚᱱ ᱞᱚᱠᱷᱚᱱ ᱟᱨ ᱟᱡ ᱨᱮᱱ ᱵᱚᱠᱚᱛ ᱵᱷᱤᱢ ᱤᱫᱤ ᱠᱟᱛᱮᱱ ᱡᱩᱵᱫᱤ ᱥᱮ ᱫᱟᱢᱤᱱᱤ ᱡᱟᱭᱜᱟ ᱨᱮ ᱰᱤ ᱰᱟᱹᱰᱤ ᱥᱟᱯᱷᱟ ᱠᱟᱛᱮ ᱚᱲᱟᱜ ᱫᱩᱣᱟᱹᱨ ᱵᱮᱱᱟᱣ ᱠᱟᱛᱮ ᱠᱚ ᱛᱟᱦᱮᱱ ᱠᱟᱱᱟ᱾ ᱩᱱ ᱡᱚᱦᱚᱜ ᱨᱮᱱᱟᱜ ᱫᱟᱢᱤᱱᱤ ᱡᱟᱭᱜᱟ ᱨᱮᱫᱚ ᱯᱟᱦᱟᱲᱤᱭᱟᱹ ᱡᱟᱹᱛᱤ ᱵᱩᱫᱽᱫᱷᱤᱱᱟᱛᱷ, ᱵᱟᱹᱭᱡᱚᱱᱟᱛᱷ ᱟᱨ ᱵᱷᱟᱜᱤᱨᱚᱛᱷᱤ ᱥᱚᱨᱫᱟᱨ ᱠᱚ ᱛᱟᱦᱮᱱ ᱠᱟᱱ ᱛᱟᱦᱮᱸ ᱠᱟᱱᱟ᱾ ᱩᱱ ᱫᱚ ᱚᱱᱟ ᱠᱚ ᱡᱟᱭᱜᱟ ᱫᱚ ᱤᱝᱨᱮᱡᱽ ᱯᱷᱟᱹᱫ ᱠᱚᱣᱟᱜ ᱜᱚᱵᱚᱞ ᱨᱮ ᱛᱟᱦᱮᱸ ᱠᱟᱱᱟ᱾ ᱚᱱᱟ ᱡᱩᱵᱫᱤ ᱡᱟᱭᱜᱟ ᱧᱮᱞ ᱞᱟᱹᱜᱤᱫ ᱛᱮᱫᱚ ᱥᱚᱨᱫᱟᱨ ᱞᱮᱱᱴ ᱟᱨ ᱯᱚᱞᱤᱴᱮᱱ ᱥᱟᱦᱮᱵᱽ ᱵᱟᱦᱟᱞ ᱞᱮᱫ ᱠᱤᱱ ᱛᱟᱦᱮᱸᱫ᱾ ᱥᱚᱨᱫᱟᱨ ᱞᱮᱱᱴ ᱟᱨ ᱯᱮᱞᱤᱴᱮᱱ ᱥᱟᱦᱮᱵᱽ ᱫᱚ ᱯᱟᱦᱟᱲᱤᱭᱟᱹ ᱡᱟᱹᱛᱤ ᱠᱚᱫᱚ ᱟᱹᱰᱤ ᱞᱮᱠᱟᱱ ᱜᱚᱲᱚ ᱠᱤᱱ ᱮᱢᱟ ᱠᱚ ᱠᱟᱱ ᱛᱟᱦᱮᱸ ᱠᱟᱱᱟ᱾ ᱚᱱᱟᱛᱮ ᱡᱟᱣᱜᱮ ᱥᱟᱱᱛᱟᱲ ᱦᱚᱯᱚᱱ ᱟᱨ ᱯᱟᱦᱟᱲᱤᱭᱟᱹ ᱠᱚ ᱛᱟᱞᱟᱨᱮ ᱱᱮᱭᱟᱣ ᱠᱷᱟᱹᱯᱟᱹᱨᱤᱭᱟᱹ ᱦᱩᱭᱩᱜ ᱠᱟᱱ ᱛᱟᱦᱮᱸ ᱠᱟᱱᱟ᱾ ᱱᱚᱣᱟ ᱱᱮᱭᱟᱣ ᱠᱷᱟᱹᱯᱟᱹᱨᱤᱭᱟᱹ ᱫᱚ ᱯᱷᱮᱰᱮᱨ ᱠᱚᱞᱟ ᱥᱟᱢ ᱯᱟᱨᱜᱟᱱᱟ ᱮ ᱪᱷᱤᱸᱰᱟᱹᱣᱮᱫ ᱛᱟᱦᱮᱸ ᱠᱟᱱᱟ᱾ ᱱᱚᱣᱟ ᱫᱚ ᱫᱤᱱ ᱜᱮ ᱱᱚᱣᱟ ᱠᱚ ᱡᱟᱭᱜᱟ ᱨᱮᱫᱚ ᱦᱚᱲ ᱦᱚᱯᱚᱱ ᱠᱚ ᱪᱮᱛᱟᱱ ᱨᱮᱫᱚ ᱠᱚᱪᱞᱚᱱ ᱟᱨ ᱦᱟᱨᱚᱱ ᱦᱩᱭᱩᱜ ᱠᱟᱱ ᱛᱟᱦᱮᱸ ᱠᱟᱱᱟ᱾ ᱱᱚᱣᱟ ᱠᱷᱟᱹᱛᱤᱨ ᱛᱮᱜᱮ ᱥᱚᱱ 1855 ᱟᱨ 57 ᱥᱟᱞᱮ ᱨᱮ ᱥᱤᱫᱩ ᱠᱟᱹᱱᱦᱩ ᱪᱟᱸᱫᱽ ᱵᱷᱟᱭᱨᱚᱵ ᱦᱩᱞ ᱫᱚ ᱦᱩᱭ ᱞᱮᱱᱟ᱾ ᱦᱩᱞ ᱨᱮ ᱠᱟᱹᱱᱦᱩ ᱫᱚ ᱠᱚ ᱴᱷᱩ ᱜᱚᱡ ᱠᱮᱫᱮᱭᱟ ᱟᱨ ᱥᱤᱫᱚ ᱫᱚ ᱵᱷᱚᱜᱽᱱᱟᱰᱤ ᱨᱮᱠᱚ ᱯᱟᱹᱥᱤ ᱟᱠᱟᱫᱮᱭᱟ᱾ ᱪᱟᱸᱫᱽ ᱟᱨ ᱵᱷᱟᱭᱨᱚᱵ ᱦᱚᱸ ᱦᱩᱞ ᱨᱮᱠᱤᱱ ᱜᱚᱡ ᱦᱚᱪᱚᱭᱟᱠᱟᱱᱟ᱾ ᱦᱩᱞ ᱪᱟᱵᱟ ᱛᱟᱭᱚᱢ ᱦᱟᱲᱢᱟ ᱟᱨ ᱟᱡ ᱨᱮᱱ ᱵᱟᱹᱦᱩ ᱢᱩᱱᱤᱭᱟᱹ ᱛᱤᱠᱤᱱᱟᱜ ᱜᱟᱞᱢᱟᱨᱟᱣ ᱠᱚᱜᱮ ᱦᱟᱲᱢᱟ ᱟᱹᱛᱩ ᱡᱤᱞᱤᱧ ᱠᱟᱹᱦᱱᱤ ᱨᱮᱫᱚ ᱡᱤᱞᱤᱧ ᱛᱮ ᱚᱞ ᱢᱮᱱᱟᱜ ᱟᱠᱟᱫᱟ᱾ ᱛᱮᱦᱮᱧᱟᱜ ᱠᱟᱹᱦᱱᱤ ᱫᱚ ᱱᱚᱰᱮ ᱜᱮ ᱪᱟᱵᱟᱭᱮᱱᱟ᱾ ᱠᱟᱹᱦᱱᱤ ᱟᱸᱡᱚᱢ ᱠᱟᱛᱮᱫ, ᱦᱟᱲᱢᱟ ᱵᱷᱤᱞᱮᱡᱽ ᱨᱮᱱᱟᱜ ᱠᱟᱹᱦᱱᱤ ᱟᱸᱡᱚᱢ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾